ᱜᱟᱛᱮ ᱠᱚ ᱡᱚᱦᱟᱨ, ᱤᱧ ᱫᱚ ᱠᱨᱤᱥᱱᱟ ᱢᱩᱨᱢᱩ᱾ ᱛᱮᱦᱮᱧᱟᱜ ᱵᱷᱤᱰᱤᱭᱳ ᱨᱮᱫᱚ ᱫᱤᱞ ᱫᱤᱞ ᱥᱮᱨᱮᱧ ᱨᱮᱭᱟᱜ, ᱛᱮᱦᱮᱧᱟᱜ ᱵᱷᱤᱰᱤᱭᱳ ᱨᱮᱫᱚ ᱵᱮᱠᱜᱨᱟᱣᱩᱱᱰ ᱢᱤᱭᱩᱡᱤᱠ ᱥᱩᱢᱩᱝ ᱜᱮᱵᱚᱱ ᱪᱮᱫᱟ᱾ ᱟᱨ ᱥᱮᱨᱮᱧ ᱢᱤᱭᱩᱡᱤᱠ ᱡᱩᱫᱤ ᱡᱟᱦᱟᱸᱭ ᱪᱮᱫ ᱥᱟᱱᱟ ᱯᱮᱭᱟ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱱᱟ ᱵᱷᱤᱰᱤᱭᱳ ᱫᱚ ᱟᱯᱞᱳᱰ ᱜᱮ ᱢᱮᱱᱟᱜᱼᱟ, ᱧᱮᱞ ᱯᱮ ᱱᱟᱦᱟᱜ᱾ ᱟᱨ ᱛᱮᱦᱮᱧᱟᱜ ᱵᱷᱤᱰᱤᱭᱳ ᱨᱮᱫᱚ ᱵᱮᱠᱜᱨᱟᱣᱩᱱᱰ ᱢᱤᱭᱩᱡᱤᱠ ᱥᱩᱢᱩᱝ ᱜᱮᱵᱚᱱ ᱪᱮᱫᱟ᱾ ᱟᱨ ᱡᱟᱦᱟᱸᱭ ᱜᱮ ᱡᱩᱫᱤ ᱤᱧᱟᱹᱜ ᱵᱷᱤᱰᱤᱭᱳ ᱨᱮ ᱱᱟᱣᱟ ᱜᱮᱯᱮ ᱦᱮᱡ ᱟᱠᱟᱱ ᱠᱷᱟᱡ, ᱪᱮᱱᱮᱞ ᱵᱟᱯᱮ ᱥᱟᱵᱥᱠᱨᱟᱭᱤᱵ ᱠᱷᱟᱡ ᱫᱚ ᱥᱟᱵᱥᱠᱨᱟᱭᱤᱵ ᱠᱟᱜ ᱯᱮ, ᱥᱟᱶᱛᱮ ᱵᱷᱤᱰᱤᱭᱳ ᱦᱚᱸ ᱞᱟᱭᱤᱠ ᱯᱮ ᱟᱨ ᱥᱮᱭᱟᱨ ᱦᱚᱸ ᱥᱮᱭᱟᱨ ᱯᱮ᱾ ᱱᱤᱭᱟᱹ ᱠᱚ ᱢᱮᱱ ᱠᱟᱛᱮ ᱜᱮ ᱫᱮᱞᱟ ᱛᱚᱵᱮ ᱵᱷᱤᱰᱤᱭᱳ ᱵᱚᱱ ᱧᱮᱞ ᱞᱮᱜᱮ᱾ ᱮᱦᱚᱵ ᱨᱮ ᱡᱮᱴᱟ ᱢᱤᱭᱩᱡᱤᱠ ᱯᱟᱨᱴ ᱵᱟᱡᱟᱜᱼᱟ, ᱚᱱᱟ ᱞᱟᱦᱟᱧ ᱧᱮᱞ ᱦᱚᱪᱚ ᱵᱚᱱᱟ ᱥᱮ ᱞᱟᱹᱭ ᱦᱚᱸᱧ ᱞᱟᱹᱭ ᱟᱵᱚᱱᱟ᱾ ᱧᱮᱞ ᱯᱮ ᱚᱱᱠᱟ᱾ ᱟᱹᱰᱤ ᱟᱞᱜᱟ ᱜᱮᱭᱟ, ᱧᱮᱞ ᱯᱮ ᱮᱦᱚᱵ ᱠᱷᱚᱱ ᱢᱩᱪᱟᱹᱫ ᱫᱷᱟᱹᱵᱤᱡ᱾ ᱛᱷᱚᱲᱟ ᱫᱷᱮᱭᱟᱱ ᱧᱚᱜ ᱠᱟᱛᱮ ᱧᱮᱞ ᱯᱮ ᱦᱟᱸᱜ᱾ ᱱᱚᱣᱟ ᱫᱚ ᱥᱤ ᱠᱷᱚᱱᱟᱜ ᱦᱩᱭᱩᱜ ᱠᱟᱱᱟ, ᱧᱮᱞ ᱯᱮ, ᱧᱮᱞ ᱯᱮ ᱢᱤᱫ ᱠᱟᱹᱴᱩᱵ ᱛᱮ᱾ ᱴᱷᱤᱠ ᱜᱮᱭᱟ, ᱤᱱᱟᱹ ᱠᱟᱛᱮ ᱫᱚ ᱱᱤᱭᱟᱹᱴᱟᱜ ᱠᱷᱚᱱᱟᱜ ᱦᱤᱡᱩᱜᱼᱟ, A sharp F, D sharp F᱾ ᱤᱱᱟᱹ ᱠᱟᱛᱮ ᱫᱚ A sharp G F, D sharp F᱾ ᱧᱮᱞ ᱯᱮ ᱚᱱᱠᱟ᱾ ᱴᱷᱤᱠ ᱜᱮᱭᱟ, ᱱᱤᱭᱟᱹ ᱡᱷᱟᱹᱞᱤᱡ ᱯᱮ ᱵᱩᱡᱷᱟᱹᱣ ᱠᱮᱫᱟ᱾ ᱤᱱᱟᱹ ᱠᱟᱛᱮ ᱨᱮᱭᱟᱜ ᱫᱚ ᱢᱮᱱᱟᱜᱼᱟ ᱚᱱᱠᱟ᱾ ᱱᱚᱣᱟ ᱫᱚ ᱪᱮᱫ ᱞᱮᱠᱟ ᱦᱩᱭᱩᱜ ᱠᱟᱱᱟ ᱧᱮᱞ ᱯᱮ, ᱥᱤ ᱡᱤ, ᱤᱱᱟᱹ ᱠᱟᱛᱮ ᱫᱚ F G, D sharp F, D, D sharp C, D, A sharp, ᱱᱤᱝᱠᱟ ᱦᱩᱭᱩᱜᱼᱟ᱾ ᱴᱷᱤᱠ ᱜᱮᱭᱟ, ᱧᱮᱞ ᱯᱮ ᱢᱤᱫ ᱠᱟᱹᱴᱩᱵ ᱛᱮ᱾ ᱟᱨ ᱢᱤᱫ ᱫᱷᱟᱣ ᱚᱱᱠᱟ ᱜᱮ ᱧᱟᱢᱟ, ᱚᱱᱟ ᱥᱴᱮᱯ ᱜᱮ᱾ ᱴᱷᱤᱠ ᱜᱮᱭᱟ, ᱟᱨ ᱱᱤᱛᱚᱜ ᱦᱟᱸᱜ ᱡᱮᱴᱟ ᱢᱩᱪᱟᱹᱫ ᱨᱮ ᱢᱮᱱᱟᱜᱼᱟ, ᱚᱱᱟ ᱫᱚ ᱦᱟᱸᱜ ᱱᱤᱭᱟᱹ ᱠᱷᱚᱱᱟᱜ ᱱᱚᱰᱮ ᱪᱟᱞᱟᱜᱼᱟ᱾ ᱴᱷᱤᱠ ᱜᱮᱭᱟ, ᱞᱟᱦᱟ ᱵᱟᱨ ᱥᱴᱮᱯ ᱨᱮᱫᱚ ᱵᱚᱱ ᱪᱟᱞᱟᱜ ᱠᱟᱱ ᱛᱟᱦᱮᱱᱟ ᱥᱤ ᱠᱷᱚᱱᱟᱜ ᱡᱤ ᱨᱮ, ᱱᱤᱛᱚᱜ ᱫᱚ ᱥᱤ ᱠᱷᱚᱱᱟᱜ ᱱᱚᱣᱟ ᱮᱯᱷ ᱨᱮᱵᱚᱱ ᱦᱤᱡᱩᱜᱼᱟ᱾ ᱧᱮᱞ ᱯᱮ ᱚᱱᱠᱟ᱾ ᱦᱚᱸᱜᱼᱚ ᱱᱚᱝᱠᱟ, ᱴᱷᱤᱠ ᱜᱮᱭᱟ, C F, D sharp F, D, D sharp C, D, C, A sharp, A sharp ᱠᱷᱚᱱᱟᱜ ᱟᱵᱟᱨ C, C ᱨᱮ ᱡᱚᱠᱷᱚᱱ ᱦᱤᱡᱩᱜᱼᱟ ᱱᱤᱝᱠᱟ, ᱦᱮᱸ, ᱱᱚᱸᱰᱮ ᱦᱮᱡ ᱠᱟᱛᱮ ᱛᱟᱦᱮᱱᱟ, ᱞᱤᱱ ᱛᱷᱤᱨ ᱜᱮ ᱛᱟᱦᱮᱱᱟ᱾ ᱤᱱᱟᱹ ᱠᱟᱛᱮ ᱫᱚ D, A sharp, C, ᱱᱤᱝᱠᱟ ᱞᱤᱱ ᱛᱷᱤᱨ ᱛᱟᱦᱮᱱᱟ ᱛᱚ, ᱱᱤᱝᱠᱟᱭ ᱧᱟᱢᱟ, ᱴᱷᱤᱠ ᱜᱮᱭᱟ᱾ ᱧᱮᱞ ᱯᱮ ᱦᱟᱸᱜ, ᱵᱟᱡᱟᱣ ᱠᱟᱛᱮ ᱧᱮᱞ ᱦᱚᱪᱚᱭ ᱵᱚᱱᱟ᱾ ᱦᱚᱸᱜᱼᱚ ᱱᱚᱝᱠᱟ, ᱴᱷᱤᱠ ᱜᱮᱭᱟ᱾ ᱟᱨ ᱢᱤᱫ ᱫᱚᱢ ᱵᱟᱡᱟᱜᱼᱟ᱾ ᱤᱱᱟᱹ ᱯᱚᱨᱮ ᱨᱮᱱᱟᱜ ᱢᱤᱭᱩᱡᱤᱠ ᱯᱟᱨᱴ ᱱᱤᱛ ᱫᱚᱵᱚᱱ ᱪᱮᱫ ᱞᱮᱜᱮ᱾ ᱤᱱᱟᱹ ᱯᱚᱨᱮ ᱨᱮᱱᱟᱜ ᱫᱚ ᱦᱚᱸᱜᱼᱚ ᱱᱚᱝᱠᱟ ᱢᱮᱱᱟᱜᱼᱟ᱾ ᱴᱷᱤᱠ ᱜᱮᱭᱟ, ᱱᱚᱣᱟ ᱫᱚ ᱪᱮᱫ ᱞᱮᱠᱟ ᱦᱩᱭᱩᱜ ᱠᱟᱱᱟ? G, D sharp, D, ᱴᱷᱤᱠ ᱜᱮᱭᱟ, ᱦᱚᱸᱜᱼᱚᱭ᱾ ᱤᱱᱟᱹ ᱠᱟᱛᱮ D ᱠᱷᱚᱱᱟᱜ ᱜᱮ ᱱᱚᱸᱰᱮ ᱫᱚ ᱦᱟᱸᱜ ᱛᱤᱱ ᱟᱭᱰᱤᱭᱟ ᱠᱟᱛᱮ ᱚᱛᱟᱭ ᱦᱩᱭᱩᱜᱼᱟ, ᱛᱤᱱᱟᱹᱜ ᱫᱚᱢ ᱧᱟᱢ ᱮᱫᱟ᱾ ᱱᱚᱣᱟ ᱫᱚᱭ ᱧᱟᱢ ᱮᱫᱟ D, D sharp, D, D sharp, ᱚᱱᱠᱟ᱾ ᱤᱱᱠᱟ D, D sharp, D, D sharp᱾ ᱤᱱᱟᱹ ᱠᱟᱛᱮ ᱫᱚ ᱱᱤᱭᱟᱹ ᱱᱤᱝᱠᱟ ᱵᱟᱨ ᱫᱷᱟᱣ ᱵᱚᱱ ᱚᱛᱟᱭᱟ C minor ᱠᱚᱨᱰ, ᱴᱷᱤᱠ ᱜᱮᱭᱟ᱾ ᱤᱱᱟᱹ ᱠᱟᱛᱮ ᱫᱚ ᱦᱟᱸᱜ ᱱᱚᱸᱰᱮ ᱫᱚ ᱵᱟᱝ ᱧᱮᱞ ᱧᱟᱢᱚᱜ ᱠᱟᱱᱟ᱾ ᱱᱚᱛᱮᱱᱟᱜ ᱚᱠᱴᱮᱵᱽ ᱨᱤᱧ ᱞᱟᱹᱭ ᱟᱵᱚᱱᱟ, ᱴᱷᱤᱠ ᱜᱮᱭᱟ᱾ ᱱᱚᱛᱮᱱᱟᱜ ᱦᱟᱸᱜ ᱚᱠᱟ ᱠᱚ ᱥᱠᱮᱞ ᱧᱟᱢᱟ, ᱚᱱᱟ ᱠᱚ ᱥᱠᱮᱞ ᱜᱮ ᱱᱚᱸᱰᱮᱧ ᱞᱟᱹᱭ ᱟᱵᱚᱱᱟ᱾ ᱱᱤᱛ ᱫᱚ ᱱᱤᱭᱟᱹ ᱵᱚᱱ ᱧᱮᱞ ᱪᱮᱫ ᱞᱮᱜᱮ, ᱱᱤᱭᱟᱹ ᱫᱚ ᱪᱮᱫ ᱞᱮᱠᱟ ᱦᱮᱡ ᱠᱟᱱᱟ? ᱱᱤᱭᱟᱹ ᱠᱷᱚᱱᱟᱜ F G, ᱴᱷᱤᱠ ᱜᱮᱭᱟ, F ᱠᱟᱛᱮ G ᱨᱮ ᱱᱤᱝᱠᱟᱭᱟᱵᱚᱱ, ᱴᱷᱤᱠ ᱜᱮᱭᱟ, ᱱᱤᱝᱠᱟ ᱠᱟᱛᱮ ᱟᱵᱟᱨ ᱱᱤᱭᱟᱹ ᱜᱮ ᱚᱛᱟ ᱠᱟᱛᱮ ᱱᱤᱭᱟᱹ ᱨᱮᱵᱚᱱ ᱪᱟᱞᱟᱜᱼᱟ, ᱴᱷᱤᱠ ᱜᱮᱭᱟ᱾ ᱱᱚᱰᱮ ᱵᱚᱱ ᱦᱮᱡ ᱮᱱᱟ, ᱤᱱᱟᱹ ᱠᱟᱛᱮ ᱱᱚᱰᱮ ᱠᱷᱚᱱᱟᱜ ᱫᱚ A sharp, G, G, F, F ᱱᱤᱝᱠᱟ ᱧᱟᱢ ᱮᱫᱟ᱾ ᱱᱤᱛᱚᱜ ᱱᱤᱭᱟᱹ ᱠᱚᱨᱮ ᱵᱚᱱ ᱧᱮᱞ ᱠᱮᱫᱟ ᱱᱚᱜᱼᱚ ᱱᱚᱝᱠᱟ᱾ ᱚᱱᱠᱟᱜᱮ ᱱᱤᱭᱟᱹ ᱠᱷᱚᱱᱟᱜ ᱦᱚᱸ ᱱᱤᱭᱟᱹ ᱠᱚ ᱯᱮᱭᱟ ᱪᱮᱫ ᱞᱮᱠᱟᱧ ᱞᱟᱹᱭ ᱟᱵᱚᱱᱟ, ᱥᱮᱢ ᱜᱮ ᱚᱛᱟᱜ ᱠᱟᱱᱟ᱾ ᱤᱱᱟᱹ ᱠᱟᱛᱮᱫ ᱫᱚ ᱱᱤᱭᱟᱹ ᱠᱚᱨᱮ, ᱴᱷᱤᱠ ᱜᱮᱭᱟ, ᱱᱤᱭᱟᱹ ᱱᱟᱦᱟᱜ ᱛᱷᱚᱲᱟ ᱜᱟᱱ ᱡᱩᱫᱟᱹ ᱧᱚᱜᱚᱜ ᱠᱟᱱᱟ, ᱞᱟᱹᱭ ᱟᱵᱚᱱ ᱞᱟᱹᱜᱤᱫ ᱢᱚᱡᱽ ᱛᱮ᱾ ᱦᱮᱸ, ᱱᱤᱝᱠᱟ ᱱᱤᱭᱟᱹ C ᱠᱷᱚᱱᱟᱜ D sharp ᱨᱮ, C ᱠᱷᱚᱱᱟᱜ D sharp ᱨᱮᱵᱚᱱ ᱱᱤᱝᱠᱟᱭᱟ, ᱴᱷᱤᱠ ᱜᱮᱭᱟ᱾ ᱱᱤᱝᱠᱟ ᱠᱟᱛᱮ ᱱᱤᱭᱟᱹ ᱜᱮ ᱚᱛᱟ ᱠᱟᱛᱮ ᱱᱤᱭᱟᱹ G ᱨᱮᱵᱚᱱ ᱦᱤᱡᱩᱜᱼᱟ᱾ G ᱨᱮ ᱦᱮᱡ ᱠᱟᱛᱮ ᱛᱚᱠᱷᱚᱱ ᱫᱚ ᱟᱵᱚ ᱱᱚᱰᱮ ᱠᱷᱚᱱ ᱫᱚ ᱪᱮᱫ ᱞᱮᱠᱟ ᱧᱟᱢ ᱮᱫᱟ? G, F, F, D sharp, D sharp, C, D᱾ ᱧᱮᱞ ᱯᱮ ᱚᱱᱠᱟ᱾ ᱧᱮᱞ ᱯᱮ ᱦᱟᱸᱜ, ᱵᱟᱡᱟᱣ ᱠᱟᱛᱮ ᱧᱮᱞ ᱦᱚᱪᱚ ᱵᱚᱱᱟ᱾ ᱴᱷᱤᱠ ᱜᱮᱭᱟ, ᱱᱤᱭᱟᱹ ᱡᱟᱹᱱᱤᱡ ᱵᱚᱱ ᱵᱩᱡᱷᱟᱹᱣ ᱠᱮᱫᱟ᱾ ᱤᱱᱟᱹ ᱛᱟᱭᱚᱢ ᱟᱫᱚ ᱵᱟᱡᱟᱣ ᱚᱱᱠᱟ᱾ ᱴᱷᱤᱠ ᱜᱮᱭᱟ, ᱱᱚᱣᱟ ᱫᱚ ᱪᱮᱫ ᱞᱮᱠᱟ ᱢᱮᱛᱟᱜᱼᱟ ᱪᱮᱫ ᱧᱮᱞ ᱯᱮ᱾ ᱴᱷᱤᱠ ᱜᱮᱭᱟ, ᱱᱚᱣᱟ ᱫᱚ ᱦᱟᱸᱜ C, D, ᱟᱵᱟᱨ D ᱠᱷᱚᱱᱟᱜ ᱜᱮ D, D sharp, D sharp ᱠᱷᱚᱱᱟᱜ ᱜᱮ D, F, F ᱠᱷᱚᱱᱟᱜ ᱜᱮ F, G, G ᱠᱷᱚᱱᱟᱜ ᱜᱮ G, A sharp, A sharp ᱠᱷᱚᱱᱟᱜ ᱜᱮ A sharp, C, C ᱠᱷᱚᱱᱟᱜ ᱜᱮ C, D᱾ ᱱᱤᱝᱠᱟ ᱧᱮᱞ ᱛᱟ ᱪᱮᱫ ᱧᱮᱞ ᱯᱮ᱾ ᱱᱤᱝᱠᱟ, ᱴᱷᱤᱠ ᱜᱮᱭᱟ᱾ ᱤᱱᱟᱹ ᱠᱟᱛᱮ ᱟᱵᱟᱨ ᱱᱤᱝᱠᱟ ᱵᱟᱡᱟᱜᱼᱟ᱾ ᱱᱤᱭᱟᱹ ᱫᱚ ᱦᱟᱸᱜ, ᱴᱷᱤᱠ ᱜᱮᱭᱟ᱾ ᱤᱱᱟᱹ ᱠᱟᱛᱮ ᱟᱨ ᱢᱤᱫᱴᱮᱱ ᱢᱤᱣᱡᱤᱠ ᱯᱟᱨᱴ ᱢᱮᱱᱟᱜᱼᱟ, ᱚᱱᱟ ᱦᱟᱸᱜ ᱱᱤᱛᱤᱧ ᱞᱟᱹᱭ ᱟᱵᱚᱱᱟ᱾ ᱚᱱᱟ ᱫᱚ ᱦᱚᱸᱜᱼᱚ ᱱᱚᱝᱠᱟ᱾ ᱱᱤᱭᱟᱹ ᱫᱚ ᱧᱮᱞ ᱯᱮ, G, D sharp, D, ᱦᱚᱸᱜᱼᱚ ᱱᱚᱝᱠᱟ᱾ ᱴᱷᱤᱠ ᱜᱮᱭᱟ, ᱱᱚᱰᱮ ᱫᱷᱟᱹᱨᱤᱡ ᱧᱮᱞ ᱦᱚᱪᱚ ᱠᱚᱵᱚᱱᱟ᱾ ᱤᱱᱟᱹ ᱠᱟᱛᱮ ᱫᱚ G, F, G, D sharp, D sharp ᱠᱷᱚᱱᱟᱜ ᱦᱮᱡ ᱠᱟᱛᱮ ᱫᱚ ᱟᱵᱟᱨ G, D, C᱾ ᱧᱮᱞ ᱯᱮ, ᱱᱤᱝᱠᱟ ᱢᱤᱫ ᱠᱟᱹᱴᱩᱵ ᱫᱚ ᱧᱮᱞ ᱯᱮ᱾ ᱴᱷᱤᱠ ᱜᱮᱭᱟ, ᱱᱤᱝᱠᱟ ᱡᱟᱹᱱᱤᱡ ᱯᱮ ᱵᱩᱡᱷᱟᱹᱣ ᱠᱮᱫᱟ᱾ ᱢᱟ ᱮᱱᱠᱷᱟᱱ ᱜᱟᱛᱮ ᱠᱚ, ᱛᱮᱦᱮᱧ ᱫᱚ ᱱᱤᱝᱠᱟ ᱜᱮ, ᱟᱨ ᱡᱟᱹᱱᱤᱡ ᱯᱮ ᱵᱩᱡᱷᱟᱹᱣ ᱧᱟᱢ ᱠᱮᱫᱟ ᱥᱮ ᱪᱮᱫ ᱦᱚᱸᱯᱮ ᱪᱮᱫ ᱫᱟᱲᱮᱭᱟᱫᱟ᱾ ᱟᱨ ᱡᱩᱫᱤ ᱵᱟᱯᱮ ᱪᱮᱫ ᱫᱟᱲᱮᱭᱟᱫᱟ ᱠᱷᱟᱡ ᱫᱚ ᱟᱨᱦᱚᱸ ᱫᱚᱥᱲᱟ ᱠᱷᱚᱡ ᱵᱷᱤᱰᱤᱭᱳ ᱫᱷᱮᱭᱟᱱ ᱧᱚᱜ ᱟᱛᱮ ᱧᱮᱞ ᱯᱮ, ᱡᱟᱹᱱᱤᱡ ᱯᱮ ᱪᱮᱫ ᱫᱟᱲᱮᱭᱟᱜᱼᱟ᱾